ᱠᱟᱱᱟ ᱜᱟᱰᱮ ᱡᱟᱞᱟᱰᱩ ᱵᱟᱞᱤ, ᱠᱟᱱᱟ ᱜᱟᱰᱮ ᱡᱟᱞᱟᱰᱩ ᱵᱟᱞᱤ, ᱡᱟᱱᱟ ᱜᱟᱰᱮ ᱡᱟᱭ ᱥᱚᱨᱩ ᱵᱟᱞᱤ, ᱥᱮᱭ ᱜᱟᱰᱮ ᱡᱟᱞᱟᱰᱩ ᱵᱟᱞᱤ, ᱡᱟᱱᱟ ᱜᱟᱰᱮ ᱡᱟᱭ ᱥᱚᱨᱩ ᱵᱟᱞᱤ, ᱥᱮᱭ ᱜᱟᱰᱮ ᱡᱟᱞᱟᱰᱩ ᱵᱟᱞᱤ᱾ ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱠᱚᱧ ᱥᱟᱹᱜᱩᱱ ᱫᱟᱨᱟᱢᱮᱫ ᱯᱮ, ᱤᱧ ᱜᱮ ᱨᱚᱜᱷᱩᱱᱟᱛᱷ᱾ ᱟᱨ ᱛᱮᱦᱮᱧ ᱫᱚ ᱚᱠᱟ ᱥᱮᱱ ᱞᱮ ᱪᱟᱞᱟᱜ ᱠᱟᱱᱟ ᱱᱟᱦᱟᱜ, ᱢᱟᱲᱟᱝ ᱥᱮᱱ ᱵᱷᱤᱰᱤᱭᱳ ᱧᱮᱞ ᱛᱟᱵᱚᱱ ᱯᱮ ᱱᱟᱦᱟᱜ ᱯᱮ ᱵᱟᱲᱟᱭ ᱫᱟᱲᱮᱭᱟᱜᱼᱟ ᱚᱠᱟ ᱥᱮᱱ ᱞᱮ ᱪᱟᱞᱟᱜ ᱠᱟᱱᱟ᱾ ᱞᱟᱥᱴ ᱫᱷᱟᱹᱨᱤᱡ ᱱᱟᱦᱟᱜ ᱱᱚᱣᱟ ᱵᱷᱤᱰᱤᱭᱳ ᱧᱮᱞ ᱛᱟᱵᱚᱱ ᱯᱮ ᱟᱨ ᱵᱟᱲᱟᱭ ᱫᱟᱲᱮᱭᱟᱜᱼᱟ ᱯᱮ ᱞᱟᱥᱴ ᱫᱷᱟᱹᱨᱤᱡ ᱯᱮ ᱧᱮᱞ ᱞᱮᱠᱷᱟᱱ ᱚᱠᱟ ᱥᱮᱱ ᱞᱮ ᱪᱟᱞᱟᱜ ᱠᱟᱱᱟ᱾ ᱟᱨ ᱵᱟᱲᱟᱭ ᱜᱮᱭᱟ ᱯᱮ, ᱜᱟᱯᱟ ᱢᱟ ᱱᱟᱦᱟᱜ ᱥᱟᱠᱨᱟᱛ ᱠᱟᱱᱟ, ᱟᱨ ᱥᱟᱠᱨᱟᱛ ᱟᱯᱰᱮᱴ ᱠᱚ ᱱᱟᱦᱟᱜ ᱤᱧ ᱮᱢ ᱧᱚᱜ ᱯᱮᱭᱟ᱾ ᱟᱨ ᱡᱚᱲᱟᱣ ᱛᱟᱦᱮᱱ ᱛᱟᱵᱚᱱ ᱯᱮ ᱤᱧᱟᱹᱜ ᱪᱮᱱᱮᱞ ᱨᱮ, ᱟᱨ ᱚᱠᱚᱭ ᱠᱚ ᱱᱟᱣᱟ ᱦᱮᱱᱟᱜ ᱯᱮᱭᱟ ᱩᱱᱠᱩ ᱠᱚ ᱱᱟᱦᱟᱜ ᱥᱟᱵᱥᱠᱨᱟᱭᱤᱵ ᱠᱟᱜ ᱛᱤᱧ ᱯᱮ᱾ ᱟᱨ ᱱᱤᱛᱚᱜ ᱫᱚ ᱚᱲᱟᱜ ᱞᱮ ᱥᱮᱴᱮᱨ ᱟᱠᱟᱱᱟ᱾ ᱚᱲᱟᱜ ᱥᱮᱴᱮᱨ ᱠᱟᱛᱮ ᱱᱟᱦᱟᱜ ᱚᱲᱟᱜ ᱨᱮ ᱪᱮᱫ ᱠᱚ ᱦᱩᱭᱩᱜ ᱠᱟᱱᱟ ᱚᱱᱟ ᱱᱟᱦᱟᱜ ᱤᱧ ᱫᱮᱠᱷᱟᱣ ᱟᱯᱮ ᱛᱟᱵᱚᱱᱟ᱾ ᱢᱟ ᱱᱟᱦᱟᱜ ᱧᱮᱞ ᱛᱟᱵᱚᱱ ᱯᱮ, ᱢᱟᱲᱟᱝ ᱥᱮᱱ ᱵᱷᱤᱰᱤᱭᱳ ᱧᱮᱞ ᱯᱮ ᱱᱟᱦᱟᱜ ᱯᱮ ᱵᱟᱲᱟᱭ ᱫᱟᱲᱮᱭᱟᱜᱼᱟ ᱪᱮᱫ ᱠᱚ ᱦᱩᱭᱩᱜ ᱠᱟᱱᱟ ᱚᱲᱟᱜ ᱨᱮ, ᱚᱱᱟ ᱱᱟᱦᱟᱜ ᱤᱧ ᱫᱮᱠᱷᱟᱣ ᱟᱯᱮ ᱛᱟᱵᱚᱱᱟ᱾ ᱱᱩᱭ ᱫᱚ ᱟᱞᱮ ᱚᱲᱟᱜ ᱥᱩᱨ ᱨᱤᱱᱤᱡ ᱫᱟᱹᱭ ᱠᱟᱱᱟᱭ᱾ ᱟᱨ ᱱᱩᱭ ᱫᱟᱹᱭ ᱜᱮ ᱱᱚᱝᱠᱟ ᱚᱱᱟ ᱪᱮᱫ ᱠᱚ ᱱᱟᱦᱟᱜ ᱮ ᱥᱮᱨᱮᱧᱮᱜᱼᱟ, ᱚᱱᱟ ᱢᱟᱲᱟᱝ ᱥᱮᱱ ᱱᱟᱦᱟᱜ ᱵᱷᱤᱰᱤᱭᱳ ᱧᱮᱞ ᱛᱟᱵᱚᱱ ᱯᱮ᱾ ᱵᱷᱤᱰᱤᱭᱳ ᱢᱟᱲᱟᱝ ᱥᱮᱱ ᱯᱮ ᱧᱮᱞ ᱞᱮᱠᱷᱟᱱ ᱱᱟᱦᱟᱜ ᱯᱮ ᱵᱟᱲᱟᱭ ᱫᱟᱲᱮᱭᱟᱜᱼᱟ ᱡᱮ ᱱᱩᱭ ᱫᱚ ᱢᱟᱱᱮ ᱚᱠᱟ ᱠᱟᱥᱴ ᱨᱤᱱᱤᱡ ᱠᱟᱱᱟᱭ᱾ ᱟᱨ ᱟᱞᱮ ᱱᱚᱣᱟ ᱠᱮᱨᱠᱚ ᱨᱮᱢᱟ ᱢᱮᱥᱟ ᱥᱟᱱᱟ ᱦᱮᱱᱟᱜ ᱠᱚᱣᱟ, ᱥᱟᱱᱛᱟᱲ ᱠᱚ ᱟᱨ ᱢᱟᱦᱟᱛᱚ ᱠᱚ, ᱫᱤᱠᱩ ᱠᱚ ᱡᱚᱛᱚ ᱦᱮᱱᱟᱜ ᱠᱚᱣᱟ᱾ ᱟᱫᱚ ᱱᱟᱦᱟᱜ ᱛᱮᱦᱮᱧ ᱫᱚ ᱢᱟᱱᱮ ᱮᱴᱟᱜ ᱯᱨᱚᱠᱟᱨ ᱱᱟᱦᱟᱜ ᱤᱧ ᱫᱮᱠᱷᱟᱣ ᱟᱯᱮ ᱛᱟᱵᱚᱱᱟ᱾ ᱟᱨ ᱥᱟᱱᱛᱟᱲ ᱥᱟᱶᱛᱮ ᱟᱵᱚ ᱢᱟᱦᱟᱛᱚ ᱫᱤᱠᱩ ᱪᱮᱫ ᱞᱮᱠᱟ ᱥᱟᱠᱨᱟᱛ ᱯᱟᱨᱟᱵᱚᱜ ᱠᱟᱱᱟ ᱠᱚ, ᱚᱱᱟ ᱱᱟᱦᱟᱜ ᱱᱚᱣᱟ ᱵᱷᱤᱰᱤᱭᱳ ᱢᱟᱲᱟᱝ ᱥᱮᱱ ᱧᱮᱞ ᱯᱮ ᱱᱟᱦᱟᱜ ᱯᱮ ᱵᱟᱲᱟᱭ ᱫᱟᱲᱮᱭᱟᱜᱼᱟ᱾ মকর একটা গীত গাইবে আমার দিদিয়ে, আর তোরা দেখবে কেমন গীত গাইছে। হ্যাঁ। মার, গীত গা টুকু। গীত গাইবা? হ্যালো। রবি। ᱵᱟᱥ ᱜᱟᱪᱷᱮ ᱥᱟᱯᱟᱰᱚᱞᱮ ᱤᱴᱟ ᱢᱚᱥᱟᱠᱮ ᱠᱚᱨᱮ, ᱵᱟᱥ ᱜᱟᱪᱷᱮ ᱥᱟᱯᱟᱰᱚᱞᱮ ᱤᱴᱟ ᱢᱚᱥᱟᱠᱮ ᱠᱚᱨᱮ, ᱡᱚᱫᱤ ᱥᱟᱯᱟ ᱜᱟᱭᱮ ᱯᱚᱲᱮ ᱞᱟᱜᱽᱵᱮᱞᱳ ᱢᱚᱠᱚᱨᱫᱚᱢᱟ ᱵᱮᱞᱟ ᱚᱜᱚᱭ ᱥᱚᱨᱮ᱾ ᱢᱟ᱾ হইল তো? আরেকটা, আরেকটা গা। আরেকটা গা। আর লোক শুনবেন না, জানবেন তো কি? গা আরেকটা, ভালো করে গা আরেকটা। এটা ভালো লাগে বে। হ্যাঁ, এটাও ভালো আছে, আরেকটা গা। আরেকটা গা। রো, এটা আর দোহরা গা। হ্যাঁ, দোহরা ঘুরা। ᱵᱟᱥ ᱜᱟᱪᱷᱮ ᱥᱟᱯᱟᱰᱚᱞᱮ ᱤᱴᱟ ᱢᱚᱥᱟᱠᱮ ᱠᱚᱨᱮ, ᱵᱟᱥ ᱜᱟᱪᱷᱮ ᱥᱟᱯᱟᱰᱚᱞᱮ ᱤᱴᱟ ᱢᱚᱥᱟᱠᱮ ᱠᱚᱨᱮ, ᱡᱚᱫᱤ ᱥᱟᱯᱟ ᱜᱟᱭᱮ ᱯᱚᱲᱮ ᱞᱟᱜᱽᱵᱮᱞᱳ ᱢᱚᱠᱚᱨᱫᱚᱢᱟ ᱵᱮᱞᱟ ᱚᱜᱚᱭ ᱥᱚᱨᱮ᱾ ᱡᱚᱫᱤ ᱥᱟᱯᱟ ᱜᱟᱭᱮ ᱯᱚᱲᱮ ᱞᱟᱜᱽᱵᱮᱞᱳ ᱢᱚᱠᱚᱨᱫᱚᱢᱟ ᱵᱮᱞᱟ ᱚᱜᱚᱭ ᱥᱚᱨᱮ᱾ ᱰᱟᱲᱟᱭ ᱠᱚᱛᱷᱟ ᱠᱚᱭᱵᱤᱞᱳ ᱟᱫᱷᱟᱨ ᱛᱮ ᱵᱮᱞᱟ ᱚᱜᱚᱭ ᱥᱚᱨᱮ᱾ ᱠᱚᱫᱚᱢᱟ ᱠᱚᱞᱤ ᱠᱟᱱᱟ ᱜᱷᱟᱴᱮ ᱡᱚᱞᱚ ᱰᱩᱵᱟᱞᱤ, ᱠᱟᱱᱟ ᱜᱷᱟᱴᱮ ᱡᱚᱞᱚ ᱰᱩᱵᱟᱞᱤ, ᱡᱚᱱᱟ ᱜᱷᱟᱴᱮ ᱥᱚᱨᱩ ᱵᱟᱞᱤ, ᱥᱮᱭ ᱜᱷᱟᱴᱮ ᱡᱚᱞᱚ ᱰᱩᱵᱟᱞᱤ, ᱡᱚᱱᱟ ᱜᱷᱟᱴᱮ ᱥᱚᱨᱩ ᱵᱟᱞᱤ, ᱥᱮᱭ ᱜᱷᱟᱴᱮ ᱡᱚᱞᱚ ᱰᱩᱵᱟᱞᱤ᱾ হ্যাঁ, ভালো, ভালো, ভালো গাইলিস। ভালো গাইলিস না আর। ওই তো আমি তো একেই সুরে ইহা করে পারিনি। হ্যাঁ, ভালো লাগলো, ভালো লাগলো। হ্যাঁ? ভালো লাগলো। ସବୁ ଲୋକ ଦେଖିବେନ, ଜାନବେନ ନାଇଁ, ହାମନାର ସାରଥୀ ଦିଦି ଗାଇଲୋ, ମକରେ ଏକଟା ଭାଲୋ ଗୀତ ଗାଇଲୋ ଆର। କିଟା? ᱵᱳᱭᱞᱳ ᱵᱷᱟᱨᱛᱟ ᱯᱤᱴᱷᱟᱹ ᱥᱟᱱᱟ ᱞᱤᱫᱤᱧᱟ, ᱵᱟᱭ ᱟᱹᱜᱩ ᱞᱮᱫᱼᱟ ᱱᱤᱭᱟᱹ ᱥᱟᱠᱨᱟᱛ ᱨᱮ᱾ ᱟᱨ ᱩᱛᱩᱭᱟ ᱦᱟᱸᱜ ᱵᱟᱵᱟ, ᱱᱚᱣᱟ ᱡᱤᱞ᱾ ᱚᱠᱟ? ᱡᱤᱞ ᱩᱛᱩ ᱦᱩᱭᱩᱜᱼᱟ᱾ ᱠᱚᱥᱟ ᱦᱩᱭᱩᱜᱼᱟ᱾ ᱴᱮᱯᱤ ᱫᱤᱫᱤ ᱞᱮᱠᱟ ᱟᱫᱚᱜ ᱛᱤᱧᱟ, ᱵᱟᱠᱷᱟᱡ ᱫᱚᱧ ᱯᱟᱛᱲᱟ ᱯᱤᱴᱷᱟᱹ ᱠᱟᱱ᱾ ᱟᱫᱚᱜ ᱠᱟᱱ ᱛᱮ? ᱥᱮᱫᱟᱭ ᱤᱭᱟᱹ ᱨᱮ ᱟᱫ ᱞᱮᱱ ᱛᱟᱭᱟ ᱯᱮᱭᱟ ᱯᱟᱛᱲᱟ ᱯᱤᱴᱷᱟᱹ᱾ ᱞᱟᱹᱭᱮᱫᱼᱟᱭ, ᱤᱭᱟᱹ ᱧᱮᱞ ᱟᱡ ᱢᱟᱭ ᱪᱟᱞᱟᱣ ᱠᱟᱱᱟ ᱵᱟᱹᱞᱤᱡᱳᱲᱟ᱾ ତୁ ସବୁବେଳେ ସେଇଠି ଯାନି, ଏଇଠି ଆଉ ଥରେ ଚୁନା ଦବୁ। ଗୁଗୁଲକୁ ଆଣିବୁ। ମା ମନା କଲା, ମୁଁ ଯାଉନି। ଏଇ ଅନୁ, କ'ଣ କହୁଛୁ? ଅନୁ ଦିଦି। ᱱᱚᱣᱟ ᱟᱹᱣᱨᱤ ᱴᱷᱤᱯᱤ ᱜᱮᱭᱟᱢ ᱥᱮ? ᱱᱩᱭ ᱛᱚᱨᱟ ᱢᱮᱛᱟ ᱫᱤᱧ ᱴᱷᱤᱯᱤ ᱠᱟᱜ ᱢᱮ᱾ ୟୁଟ୍ୟୁବ ରେ ଛଡ଼ା ହବ। ମାଂସ ପିଠା କରାହଉଛି। ହଁ। ᱚᱱᱟᱢ ᱡᱟᱱᱟ ᱛᱚᱨᱠᱟᱨᱤ ᱰᱷᱟᱠ ᱫᱮᱵᱚ ᱡᱟ᱾ ᱳ ᱵᱟᱵᱟ, ᱱᱤᱛ ᱦᱚᱸ ᱟᱹᱣᱨᱤ ᱤᱭᱟᱹᱭᱟ᱾ ᱚᱱᱟ ᱤᱫᱤ ᱠᱚ᱾ ᱪᱮᱫ ᱞᱮᱠᱟᱱᱟᱜ ᱵᱩᱞᱩᱝ ᱟᱫᱟ ᱠᱟᱱᱟ ᱥᱮ ᱵᱟᱝᱟ? ବର୍ଷା ଦିନ ଅଧିକା ତ ଛାଡ଼ିନି ଢାକତେ। ନାଇଁ, ଛାଡ଼ବୋ ଯେ, ଟାଇମ୍ ଅଛି ନାଇଁ ଏଡିଟିଂ କରତେ। ଓହୋ। আছে, আমার পাশে ସବୁ আছে যে। ওই ଝିଆରୀ ଛାନାଟାରୁ ଅଛି ନା? ହଁ, ହଁ। 180 ଟଙ୍କା। ଏ ଯୋଉ ଆମର, ଏ ଯୋଉ ଇଏ ଜାଣିଥିଲି, ତୋଷାଳି ମେଳା, ଏ ଯୋଉ ପତୁଆ କରିଛେନ୍, ଉଟା 200 କତ, 230 ନ କତ। ହଁ। ଏଇଟା ପତ୍ର ପିଠା ଉଟା 180 ଟଙ୍କା। ᱟᱹᱣᱨᱤ ᱤᱥᱤᱱᱚᱜᱼᱟ ᱪᱮᱛᱟ? ᱯᱚᱴᱚᱢ ᱠᱟᱜ, ᱤᱭᱟᱹ ᱠᱟᱜ᱾